ᱠᱩᱲᱤ ᱡᱩᱫᱤ ᱵᱟᱭ ᱥᱮᱱᱚᱜᱼᱟ, ᱟᱨ ᱦᱟᱸᱜ ᱧᱮᱞᱮ ᱢᱮ, ᱩᱞᱴᱟᱹ ᱠᱚ ᱯᱷᱟᱸᱥᱟᱜᱼᱟ ᱱᱟᱦᱟᱜ, ᱧᱮᱞ ᱠᱚᱢ ᱥᱮ᱾ ᱟᱞᱮ ᱦᱚᱸᱞᱮ ᱠᱮᱥᱟ ᱩᱞᱴᱟᱹ᱾ ᱡᱳᱨ ᱡᱚᱵᱚᱨ ᱠᱚ ᱤᱫᱤ ᱠᱟᱱᱟ᱾ ᱦᱳᱭ᱾ ᱦᱟᱯᱮ, ᱦᱟᱯᱮ᱾ ᱵᱟᱹᱦᱩ ᱫᱚᱠᱚ ᱧᱟᱢᱚᱜᱼᱟ᱾ ᱚᱪᱚᱜ ᱢᱮ, ᱚᱪᱚᱜ ᱢᱮ, ᱫᱩᱨᱜᱟᱹ, ᱫᱩᱨᱜᱟᱹ, ᱚᱪᱚᱜ ᱢᱮ᱾ ᱚᱪᱚᱜ ᱢᱮᱥᱮ, ᱚᱪᱚᱜ ᱢᱮᱥᱮ᱾ ᱵᱟᱝᱟ, ᱯᱷᱳᱴᱳᱭ ᱜᱮᱭᱟᱞᱤᱧ᱾ ᱟᱹᱞᱤᱧᱟᱜ ᱚᱲᱟᱜ ᱞᱤᱧ ᱯᱷᱳᱴᱳᱭ ᱜᱮᱭᱟ᱾ ᱯᱷᱳᱴᱳᱭ ᱜᱮᱭᱟᱞᱤᱧ ᱟᱹᱞᱤᱧᱟᱜ ᱚᱲᱟᱜ ᱨᱮ᱾ ᱟᱹᱞᱤᱧᱟᱜ ᱚᱲᱟᱜ ᱞᱤᱧ ᱯᱷᱳᱴᱳᱭ ᱜᱮᱭᱟ᱾ ᱵᱟᱢ ᱢᱮᱱ ᱫᱟᱲᱮᱭᱟᱜᱼᱟ᱾ ᱟᱹᱞᱤᱧ ᱚᱲᱟᱜ ᱞᱤᱧ ᱯᱷᱳᱴᱳ ᱫᱟᱲᱮᱭᱟᱜ ᱜᱮᱭᱟ᱾ ᱦᱮᱸ? ᱦᱳᱭ᱾ ᱟᱹᱵᱤᱱ ᱚᱨ ᱠᱟᱛᱮ ᱵᱤᱱ ᱤᱫᱤ ᱟᱠᱟᱫ ᱫᱮᱭᱟ ᱪᱮ? ᱟᱹᱞᱤᱧ ᱦᱚᱸ ᱮᱠᱥᱚᱱ ᱫᱚᱞᱤᱧ ᱵᱟᱲᱟᱭ ᱜᱮᱭᱟ᱾ ᱡᱟᱦᱟᱸ ᱪᱤᱠᱟᱹᱜᱼᱟ ᱪᱮ, ᱱᱤᱛᱚᱝ ᱫᱚ ᱟᱹᱵᱤᱱᱟᱜ ᱨᱤᱠᱥ ᱱᱟᱜ, ᱩᱭᱦᱟᱹᱨ ᱠᱟᱜ ᱵᱤᱱ᱾ ᱟᱸᱡᱚᱢ ᱵᱤᱱ, ᱡᱟᱦᱟᱸ ᱪᱤᱠᱟᱹᱜᱼᱟ ᱪᱮ, ᱟᱹᱵᱤᱱ ᱱᱤᱛᱚᱝ ᱫᱚ ᱜᱚᱜ ᱵᱤᱱ᱾ ᱴᱷᱤᱠ ᱜᱮᱭᱟ ᱛᱚ? ᱦᱮᱸ᱾ ᱵᱟᱝ, ᱟᱹᱵᱤᱱ ᱚᱲᱟᱜ ᱠᱷᱚᱱ ᱵᱤᱱ ᱚᱰᱚᱠ ᱠᱮᱫᱟ, ᱱᱤᱛᱚᱜ ᱟᱹᱵᱤᱱᱟᱜ ᱨᱤᱠᱥ᱾ ᱵᱟᱥ, ᱦᱳᱭ᱾ ᱵᱟᱥ, ᱪᱟᱵᱟᱭᱮᱱᱟ᱾ ᱦᱳᱭ᱾ ᱵᱩᱡᱩᱜᱼᱟ, ᱡᱟᱦᱟᱸ ᱪᱤᱠᱟᱹᱜᱼᱟ, ᱱᱤᱛᱚᱝ ᱫᱚ ᱟᱹᱵᱤᱱᱟᱜ᱾ ᱟᱯᱮ ᱫᱚ ᱤᱫᱤᱭ ᱯᱮ, ᱟᱞᱮ ᱫᱚ ᱵᱟᱝ᱾ ᱟᱯᱮ ᱤᱫᱤᱭ ᱯᱮ, ᱪᱮᱫ ᱦᱚᱸ ᱵᱟᱝ ᱠᱟᱱᱟ ᱚᱱᱟ ᱫᱚ᱾ ᱟᱨ ᱡᱟᱦᱟᱸ ᱪᱤᱠᱟᱹᱜᱼᱟ ᱱᱟᱦᱟᱜ, ᱱᱤᱛᱚᱝ ᱫᱚ ᱟᱹᱵᱤᱱᱟᱜ ᱤᱭᱟᱹ ᱵᱤᱱ, ᱱᱤᱛᱚᱝ ᱫᱚ ᱟᱹᱵᱤᱱᱟᱜ ᱪᱮᱫ ᱞᱮᱠᱟ ᱵᱤᱱ, ᱟᱹᱵᱤᱱ ᱫᱚ ᱯᱚᱭᱮᱱᱴ ᱵᱟᱞᱟ ᱠᱟᱱᱟ ᱵᱤᱱ᱾ ᱦᱳᱭ, ᱦᱳᱭ, ᱦᱳᱭ᱾ ᱦᱮᱸ᱾ ᱯᱚᱭᱮᱱᱴ ᱵᱟᱞᱟ ᱠᱟᱱᱟ᱾ ᱵᱚᱱᱰ ᱵᱟᱝ ᱚᱞ ᱠᱟᱛᱮ ᱯᱮ ᱚᱰᱚᱠ ᱦᱚᱪᱚ ᱟᱠᱚ ᱠᱷᱟᱱ ᱤᱧ ᱟᱹᱠᱤᱡᱚᱜ᱾ ᱪᱮᱫ? ᱵᱚᱱᱰ ᱚᱱᱟ ᱚᱞ ᱦᱚᱪᱚ ᱠᱚᱣᱟ ᱵᱚᱱ, ᱟᱡ ᱵᱟᱵᱟ ᱟᱡ ᱟᱭᱳ ᱠᱤᱱ ᱥᱤᱜᱽᱱᱮᱪᱟᱨ ᱢᱟ᱾ ᱚᱱᱟ ᱨᱮᱠᱚᱨᱰ ᱟᱞᱚᱢ ᱟᱫᱟ᱾ ᱦᱳᱭ, ᱚᱱᱟ ᱫᱚᱧ ᱫᱚᱦᱚ ᱠᱟᱜᱼᱟ᱾ ᱵᱟᱡᱟᱨ ᱠᱷᱚᱱᱟᱜ ᱯᱩᱭᱥᱟᱹ ᱵᱷᱮᱡᱟ ᱟᱫᱮᱭᱟ, ᱦᱟᱨᱟᱢ ᱡᱟᱫᱤ, ᱵᱚᱥᱛᱟ ᱞᱟᱫᱤ᱾ ᱟᱹᱰᱤᱢ ᱤᱭᱟᱹᱜ ᱠᱟᱱᱟ, ᱩᱱᱤ ᱦᱟᱡᱟᱢ ᱵᱟᱹᱦᱩ ᱨᱮ ᱯᱩᱡᱟᱹ᱾ ᱟᱞᱮ ᱠᱮᱥ ᱮᱢ ᱪᱟᱞᱟᱜ, ᱟᱞᱮ ᱱᱤᱛᱚᱜ ᱠᱮᱥ ᱞᱮ ᱪᱟᱞᱟᱜᱼᱟ᱾ ᱩᱞᱴᱟᱹ ᱠᱮᱥ ᱞᱮ ᱴᱷᱩᱠᱟᱹᱣ ᱟᱢᱟ, ᱟᱢ ᱪᱮᱫ ᱞᱮᱠᱟᱢ ᱵᱩᱡᱷᱟᱹᱣᱮᱫᱼᱟ? ᱠᱮᱥ ᱞᱮ ᱪᱟᱞᱟᱜᱼᱟ, ᱟᱫᱚᱢ ᱪᱮᱠᱟ ᱞᱮᱭᱟ? ᱠᱮᱥ ᱟᱞᱮ ᱱᱤᱛᱚᱜ᱾ ᱦᱤᱡᱩᱜ ᱯᱮ, ᱦᱤᱡᱩᱜ ᱯᱮ᱾ ᱪᱮᱫ ᱪᱮᱦᱨᱟ᱾